ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱵᱞᱚᱜᱥ ᱭᱩᱴᱩᱵᱽ ᱪᱮᱱᱮᱞ ᱨᱮ᱾ ᱛᱚ ᱜᱟᱛᱮ ᱠᱚ, ᱛᱮᱦᱮᱧ ᱫᱚ ᱟᱯᱮ ᱛᱟᱞᱟᱨᱮ ᱢᱤᱫ ᱚᱱᱠᱟᱱ ᱠᱟᱛᱷᱟᱧ ᱞᱟᱹᱭᱟ, ᱡᱟᱦᱟᱸ ᱫᱚ ᱟᱹᱰᱤ ᱵᱮᱥ ᱟᱨ ᱱᱟᱯᱟᱭ ᱯᱮ ᱵᱩᱡᱷᱟᱹᱣ ᱛᱟᱵᱚᱱᱟ᱾ ᱛᱚ ᱜᱟᱛᱮ ᱠᱚ, ᱡᱩᱫᱤ ᱤᱧᱟᱹᱜ ᱠᱟᱛᱷᱟ ᱛᱮ ᱢᱤᱫ ᱠᱟᱹᱴᱤᱡ ᱦᱚᱸ ᱡᱩᱫᱤ ᱱᱟᱥᱮᱱᱟᱜ ᱜᱮ ᱡᱩᱫᱤ ᱱᱟᱯᱟᱭ ᱟᱨ ᱵᱮᱥᱴ ᱯᱮ ᱵᱩᱡᱷᱟᱹᱣᱟ, ᱛᱚᱵᱮ ᱵᱩᱡᱽ ᱠᱟᱯᱮ ᱟᱯᱮ ᱫᱚ ᱟᱹᱰᱤ ᱱᱟᱯᱟᱭ, ᱤᱧ ᱛᱚᱨᱚᱯ ᱥᱮᱫ ᱠᱷᱚᱱ ᱜᱩᱱᱢᱟᱱ ᱥᱟᱭ ᱥᱟᱭ ᱥᱟᱨᱦᱟᱣ ᱤᱧ ᱪᱟᱞ ᱯᱮᱭᱟ, ᱡᱟᱦᱟᱸ ᱫᱚ ᱟᱯᱮ ᱫᱚ ᱤᱧᱟᱹᱜ ᱠᱟᱛᱷᱟ ᱛᱮ ᱢᱤᱫ ᱵᱟᱨ ᱠᱟᱛᱷᱟ ᱟᱯᱮᱭᱟᱜ ᱢᱚᱱᱮ ᱡᱤᱣᱤ ᱨᱤᱡᱷᱟᱹᱣᱮᱫ ᱛᱟᱯᱮᱭᱟ᱾ ᱛᱚ ᱜᱟᱛᱮ ᱠᱚ, ᱛᱮᱦᱮᱧ ᱫᱚᱵᱚᱱ ᱠᱟᱛᱷᱟᱭ ᱠᱷᱟᱱ ᱚᱱᱠᱟᱱ ᱠᱟᱛᱷᱟ ᱵᱚᱱ ᱠᱟᱛᱷᱟᱭᱟ, ᱡᱟᱦᱟᱸ ᱫᱚ ᱰᱮᱵᱷᱞᱚᱯᱢᱮᱱᱴ, ᱵᱤᱠᱟᱥ᱾ ᱡᱟᱹᱥᱛᱤ ᱜᱷᱟᱹᱲᱤᱡ ᱵᱟᱹᱧ ᱞᱟᱹᱭ ᱛᱟᱵᱚᱱᱟ, ᱱᱟᱥᱮ ᱠᱟᱹᱴᱤᱡ ᱞᱟᱹᱭ ᱛᱮᱜᱮ ᱤᱧᱟᱹᱜ ᱠᱟᱛᱷᱟᱧ ᱢᱩᱪᱟᱹᱫ ᱛᱟᱵᱚᱱᱟ᱾ ᱛᱚ ᱰᱮᱵᱷᱞᱚᱯᱤᱝ ᱨᱮᱱᱟᱜ ᱤᱧ ᱪᱮᱥᱴᱟᱭᱮᱫ ᱠᱟᱱ ᱛᱟᱵᱚᱱᱟ, ᱡᱮ ᱢᱮᱱᱛᱮ ᱰᱮᱵᱷᱞᱚᱯ ᱨᱮᱱᱟᱜ ᱢᱟᱱᱮ ᱫᱚ ᱪᱮᱫ ᱦᱩᱭᱩᱜ ᱠᱟᱱᱟ᱾ ᱟᱨ ᱡᱚᱛᱚ ᱜᱮᱵᱚᱱ ᱵᱟᱲᱟᱭ ᱜᱮᱭᱟ ᱰᱮᱵᱷᱞᱚᱯ ᱢᱚᱛᱞᱚᱵ ᱪᱮᱫ ᱦᱩᱭᱩᱜ ᱠᱟᱱᱟ᱾ ᱡᱟᱦᱟᱸ ᱰᱮᱵᱷᱞᱚᱯ ᱥᱟᱱᱟᱭᱮᱫᱮᱭᱟ ᱡᱟᱦᱟᱱᱟᱜ ᱛᱮᱜᱮ, ᱚᱞ ᱯᱟᱲᱦᱟᱣ ᱛᱮ, ᱥᱤᱝᱜᱤᱝ ᱛᱮ, ᱰᱟᱱᱥᱤᱝ ᱛᱮ, ᱥᱯᱳᱨᱴ ᱛᱮ, ᱞᱳᱱ ᱛᱮ, ᱯᱷᱳᱱ ᱛᱮ, ᱡᱟᱦᱟᱱᱟᱜ ᱛᱮᱜᱮ ᱰᱮᱵᱷᱞᱚᱯᱤᱝ ᱥᱟᱱᱟᱭᱮᱫᱮᱭᱟ, ᱩᱱᱤ ᱞᱟᱦᱟ ᱥᱮᱫ ᱵᱟᱲᱦᱟᱜ ᱥᱟᱱᱟᱭᱮᱫᱮᱭᱟ, ᱡᱟᱦᱟᱱᱟᱜ ᱪᱤᱠᱟ ᱥᱟᱱᱟᱭᱮᱫᱮᱭᱟ, ᱚᱱᱟ ᱜᱮᱛᱚ ᱰᱮᱵᱷᱞᱚᱯᱤᱝ, ᱭᱟᱱᱤ ᱥᱟᱠᱥᱮᱥᱯᱷᱩᱞ ᱧᱟᱢ ᱜᱮᱛᱚ᱾ ᱡᱟᱦᱟᱱᱟᱜ ᱛᱮᱜᱮ ᱥᱟᱠᱥᱮᱥᱯᱷᱩᱞᱮᱢ ᱧᱟᱢ ᱞᱮᱠᱷᱟᱡ, ᱡᱟᱦᱟᱱᱟᱜ ᱛᱮᱜᱮᱢ ᱰᱮᱵᱷᱞᱚᱯ ᱞᱮᱱᱠᱷᱟᱡ, ᱚᱞ ᱯᱟᱲᱦᱟᱣ ᱛᱮ IAS ᱚᱯᱷᱤᱥᱟᱨᱮᱢ ᱵᱮᱱᱟᱣᱱᱟ, ᱚᱞ ᱯᱟᱲᱦᱟᱣ ᱛᱮ ᱟᱢ ᱡᱟᱦᱟᱱᱟᱜ ᱜᱮᱢ ᱱᱚᱠᱨᱤ ᱪᱟᱹᱠᱨᱤᱭᱮᱫᱟ, ᱥᱮ ᱚᱞ ᱯᱟᱲᱦᱟᱣ ᱠᱟᱛᱮ ᱟᱢ ᱱᱟᱯᱟᱭ ᱵᱟᱲᱤᱭᱟ ᱛᱮᱢ ᱵᱤᱡᱽᱱᱮᱥ ᱫᱟ, ᱥᱮᱢ ᱪᱤᱠᱟᱭᱮᱫᱟ, ᱚᱱᱟ ᱫᱚ ᱠᱷᱩᱫ ᱟᱢᱮᱢ ᱵᱟᱲᱟᱭᱟ᱾ ᱛᱚ ᱱᱚᱣᱟ ᱜᱮ ᱦᱩᱭᱩᱜ ᱠᱟᱱᱟ ᱰᱮᱵᱷᱞᱚᱯᱤᱝ, ᱡᱟᱦᱟᱸ ᱫᱚ ᱟᱢ ᱥᱟᱠᱥᱮᱥᱯᱷᱩᱞ ᱮᱢ ᱧᱟᱢ ᱮᱫᱟ᱾ ᱟᱨ ᱡᱟᱦᱟᱸᱭ ᱫᱚ ᱚᱞ ᱯᱟᱲᱦᱟᱣ ᱠᱮ ᱵᱟᱫ ᱡᱟᱦᱟᱸᱭ ᱫᱚ album, film, Instagram, Facebook, loan, phone ᱨᱮ ᱟᱠᱚᱣᱟᱜ ᱯᱷᱤᱪᱟᱨ ᱭᱟ ᱯᱷᱤᱨ ᱟᱠᱚᱣᱟᱜ ᱪᱮᱫ ᱤᱧ ᱢᱮᱱᱟ, ᱟᱠᱚᱣᱟᱜ ᱯᱷᱮᱥ ᱵᱷᱮᱞᱤᱭᱩ ᱠᱚ ᱵᱟᱲᱦᱟᱣᱮᱫ ᱛᱟᱠᱚᱣᱟ, ᱟᱠᱚᱣᱟᱜ ᱮᱴᱤᱴᱤᱭᱩᱰ ᱠᱚ ᱩᱫᱩᱜ ᱮᱫ ᱛᱟᱠᱚᱣᱟ, ᱡᱮ ᱤᱧ ᱧᱮᱞᱮᱧ ᱢᱮ, ᱟᱠᱚᱣᱟᱜ ᱴᱮᱞᱮᱱᱴᱮᱰ ᱠᱚ ᱫᱮᱠᱷᱟᱣᱮᱫ ᱠᱟᱱᱟ, ᱤᱧ ᱩᱯᱚᱨ ᱨᱮ ᱪᱮᱫ ᱴᱮᱞᱮᱱᱴ ᱢᱮᱱᱟᱜᱼᱟ ᱵᱟᱹᱱᱩᱜᱼᱟ, ᱚᱱᱟ ᱠᱚ ᱫᱮᱠᱷᱟᱣᱮᱫ ᱠᱟᱱᱟ᱾ ᱛᱚ ᱱᱚᱣᱟ ᱦᱩᱭᱩᱜ ᱠᱟᱱᱟ ᱰᱮᱵᱷᱞᱚᱯᱤᱝ᱾ ᱪᱮᱫ ᱦᱩᱭᱩᱜ ᱠᱟᱱᱟ? ᱰᱮᱵᱷᱞᱚᱯᱤᱝ᱾ ᱡᱟᱦᱟᱱᱟᱜ ᱛᱮᱜᱮᱢ ᱰᱮᱵᱷᱞᱚᱯᱚᱜ, ᱡᱟᱦᱟᱸᱭ ᱫᱚ ᱭᱩᱴᱩᱵᱽ ᱨᱮᱠᱚ ᱰᱮᱵᱷᱞᱚᱯᱚᱜ ᱠᱟᱱᱟ, ᱡᱟᱦᱟᱸᱭ ᱫᱚ ᱤᱱᱥᱴᱟᱜᱨᱟᱢ ᱨᱮ, ᱯᱷᱮᱥᱵᱩᱠ ᱨᱮ, ᱚᱱᱟ ᱢᱟᱧ ᱞᱟᱹᱭ ᱠᱮᱫ, ᱡᱮ ᱢᱮᱱᱛᱮ ᱚᱱᱟ ᱠᱚᱨᱮ ᱰᱮᱵᱷᱞᱚᱯᱤᱝ ᱦᱩᱭᱩᱜ ᱠᱟᱱᱟ᱾ ᱢᱮᱱᱠᱷᱟᱱ ᱟᱵᱚ ᱰᱮᱵᱷᱞᱚᱯᱤᱝ ᱵᱟᱨ ᱵᱟᱴᱣᱟᱨᱟᱧ ᱞᱟᱹᱭᱫᱟ, ᱡᱮ ᱢᱮᱱᱛᱮ ᱰᱮᱵᱷᱞᱚᱯᱤᱝ ᱨᱮᱱᱟᱜ ᱵᱟᱨ ᱵᱟᱴᱣᱟᱨᱟ ᱢᱮᱱᱟᱜᱼᱟ ᱡᱟᱹᱨᱩᱲ᱾ ᱟᱨ ᱤᱧ ᱛᱚᱨᱚᱯ ᱥᱮᱫ ᱠᱷᱚᱱ ᱡᱟᱦᱟᱸᱧ ᱞᱟᱹᱭᱟᱜ ᱠᱟᱱᱟ, ᱚᱱᱟ ᱱᱤᱥᱪᱚᱭ ᱢᱮᱱᱟᱜᱼᱟ᱾ ᱵᱟᱨ ᱵᱟᱴᱣᱟᱨᱟ ᱫᱚ ᱱᱚᱣᱟ ᱠᱟᱱᱟ, ᱡᱮ ᱢᱤᱫᱴᱮᱡ ᱫᱚ ᱢᱚᱡᱽ ᱠᱟᱹᱢᱤ ᱠᱟᱛᱮ ᱰᱮᱵᱷᱞᱚᱯᱤᱝ, ᱟᱨ ᱢᱤᱫᱴᱮᱡ ᱫᱚ ᱵᱟᱹᱲᱤᱡ ᱠᱟᱛᱮ ᱰᱮᱵᱷᱞᱚᱯᱤᱝ, ᱦᱮᱸ ᱥᱮ ᱵᱟᱝ? ᱡᱮᱥᱮ ᱢᱚᱡᱽ ᱫᱚ ᱡᱮᱥᱮ ᱠᱤ ᱚᱞ ᱯᱟᱲᱦᱟᱣ ᱠᱟᱛᱮ ᱱᱟᱯᱟᱭ ᱱᱮᱪᱟᱨ ᱮ ᱫᱮᱠᱷᱟᱣᱮᱫ ᱠᱟᱱᱟ, ᱟᱭᱟᱜ ᱱᱟᱯᱟᱭ ᱮᱴᱤᱴᱤᱭᱩᱰ ᱮ ᱫᱮᱠᱷᱟᱣᱮᱫ ᱠᱟᱱᱟ, ᱰᱤᱥᱤᱯᱞᱤᱱ ᱮ ᱵᱩᱡᱷᱟᱹᱣᱮᱫ ᱠᱟᱱᱟ, ᱭᱟ ᱯᱷᱤᱨ ᱟᱭᱟᱜ ᱰᱤᱥᱤᱯᱞᱤᱱ ᱦᱚᱲ ᱥᱟᱢᱟᱝ ᱨᱮ ᱟᱭᱟᱜ ᱡᱟᱦᱟᱸ ᱛᱤᱱᱟᱹᱜ ᱜᱮ ᱴᱮᱞᱮᱱᱴᱮᱰ ᱢᱮᱱᱟᱜᱼᱟ, ᱚᱱᱟ ᱱᱟᱯᱟᱭ ᱫᱷᱟᱨᱟᱛᱮ ᱫᱮᱠᱷᱟᱣᱮᱫ ᱠᱟᱱᱟᱭ, ᱚᱱᱟ ᱢᱤᱫᱴᱮᱱ ᱰᱮᱵᱷᱞᱚᱯᱤᱝ᱾ ᱢᱮᱱᱠᱷᱟᱱ ᱟᱫᱷᱟᱱ ᱠᱚᱫᱚ ᱱᱚᱝᱠᱟ ᱰᱮᱵᱷᱞᱚᱯᱤᱝ ᱠᱟᱱᱟ ᱠᱚ, ᱡᱟᱦᱟᱸᱭ ᱫᱚ ᱵᱟᱹᱲᱤᱡ ᱛᱟᱹᱨᱤᱠᱟᱛᱮ ᱰᱮᱵᱷᱞᱚᱯᱤᱝ ᱠᱚ ᱫᱮᱠᱷᱟᱣᱮᱫ ᱠᱟᱱᱟ᱾ ᱡᱮᱭᱥᱮ ᱠᱤ ᱟᱯᱮ ᱡᱟᱦᱟᱸᱭ ᱫᱚ ᱯᱷᱮᱥᱵᱩᱠ ᱨᱮ ᱢᱚᱡᱽ ᱵᱟᱪᱷᱟ ᱜᱮᱠᱚ ᱟᱯᱞᱳᱰ ᱫᱟ ᱵᱷᱤᱰᱤᱭᱳ, ᱭᱟ ᱯᱷᱤᱨ ᱤᱱᱥᱴᱟᱜᱨᱟᱢ ᱨᱮ ᱢᱚᱡᱽ ᱵᱷᱤᱰᱤᱭᱳ, ᱢᱚᱡᱽ ᱨᱤᱞ ᱵᱮᱱᱟᱣ ᱠᱟᱛᱮ ᱠᱚ ᱟᱯᱞᱳᱰ ᱮᱫ ᱠᱟᱱᱟ, ᱟᱨ ᱡᱟᱦᱟᱸᱭ ᱫᱚ ᱵᱟᱹᱲᱤᱡ ᱛᱟᱹᱨᱤᱠᱟᱛᱮ ᱟᱯᱞᱳᱰ ᱫᱟᱠᱚ ᱵᱷᱤᱰᱤᱭᱳ, ᱡᱟᱦᱟᱸᱭ ᱫᱚ ᱟᱠᱚᱣᱟᱜ, ᱡᱟᱦᱟᱸᱭ ᱫᱚ ᱵᱟᱹᱲᱤᱡ ᱛᱟᱹᱨᱤᱠᱟ, ᱢᱚᱛᱞᱚᱵ ᱡᱮᱭᱥᱮ ᱠᱤ ᱡᱟᱦᱟᱸᱭ ᱫᱚ ᱨᱚᱲ ᱛᱮᱦᱚᱸ ᱵᱟᱹᱲᱤᱡ ᱮ ᱨᱚᱲ ᱫᱟ, ᱡᱟᱦᱟᱸᱭ ᱫᱚ ᱫᱮᱠᱷᱟᱣ ᱛᱮᱦᱚᱸ ᱵᱟᱹᱲᱤᱡ ᱮ ᱫᱮᱠᱷᱟᱣ ᱫᱟ, ᱚᱱᱟ ᱰᱮᱵᱷᱞᱚᱯᱤᱝ ᱦᱚᱸ ᱦᱩᱭᱩᱜ ᱠᱟᱱᱟ, ᱢᱮᱱᱠᱷᱟᱱ ᱚᱱᱟ ᱫᱚ ᱢᱤᱫᱴᱮᱱ ᱵᱟᱹᱲᱤᱡ ᱛᱟᱹᱨᱤᱠᱟᱛᱮ ᱰᱮᱵᱷᱞᱚᱯᱤᱝ ᱦᱩᱭᱩᱜ ᱠᱟᱱᱟ᱾ ᱛᱚ ᱵᱷᱟᱹᱭ, ᱟᱯᱮᱭᱟᱜ ᱢᱚᱱᱮ ᱨᱮ ᱟᱯᱮ ᱡᱟᱦᱟᱸ ᱞᱮᱠᱟ ᱜᱮ ᱡᱟᱡᱽᱢᱮᱱᱴ ᱢᱮᱱᱟᱜ, ᱡᱟᱦᱟᱸ ᱞᱮᱠᱟ ᱛᱮᱜᱮ ᱯᱮ ᱰᱮᱵᱷᱞᱚᱯᱢᱮᱱᱴᱚᱜ ᱛᱟᱵᱚᱱ ᱯᱮ, ᱚᱱᱟ ᱨᱮᱫᱚ ᱠᱳᱭ ᱢᱟᱱᱟ ᱵᱟᱹᱱᱩᱜᱼᱟ᱾ ᱢᱮᱱᱠᱷᱟᱱ ᱤᱧ ᱛᱚᱨᱚᱯ ᱥᱮᱫ ᱠᱷᱚᱱ ᱱᱤᱭᱟᱹ ᱠᱟᱛᱷᱟᱧ ᱢᱮᱱᱟ ᱡᱮ ᱡᱩᱫᱤ ᱰᱮᱵᱷᱞᱚᱯ ᱮᱢ ᱠᱷᱚᱡᱚᱜ ᱠᱟᱱᱟ, ᱛᱚ ᱵᱷᱟᱹᱭ, ᱵᱟᱹᱲᱤᱡ ᱠᱟᱛᱮ ᱫᱚ ᱪᱮᱫᱟᱜ? ᱱᱟᱯᱟᱭ ᱱᱤᱭᱟᱹ ᱛᱮᱜᱮ ᱰᱮᱵᱷᱞᱚᱯᱚᱜ ᱢᱮ᱾ ᱵᱟᱹᱲᱤᱡ ᱱᱤᱭᱟᱹ ᱛᱮᱫᱚ ᱛᱤᱱᱟᱹᱜ ᱫᱤᱱᱮᱢ ᱰᱮᱵᱷᱞᱚᱯᱚᱜᱼᱟ? ᱦᱮᱸ, ᱟᱢᱟᱜ ᱦᱚᱲᱢᱚ ᱛᱤᱱᱟᱹᱜ ᱫᱤᱱ, ᱢᱟᱱᱮ, ᱯᱷᱮᱥ ᱵᱷᱮᱞᱤᱭᱩ ᱛᱟᱦᱮᱱ, ᱤᱱᱟᱹᱜ ᱫᱤᱱ ᱜᱮ, ᱢᱟᱱᱮ, ᱵᱟᱲᱦᱤᱭᱟᱹ ᱛᱮ ᱟᱢ ᱰᱮᱵᱷᱞᱚᱯ ᱮᱢ ᱪᱮᱥᱴᱟᱭᱟ᱾ ᱢᱮᱱᱠᱷᱟᱱ ᱢᱚᱡᱽ ᱫᱚ ᱟᱢᱟᱜ ᱯᱷᱮᱥ ᱵᱷᱮᱞᱤᱭᱩ ᱛᱟᱦᱮᱱ ᱟᱨ ᱵᱟᱝ ᱛᱟᱦᱮᱱ, ᱟᱢ ᱫᱚ ᱟᱹᱰᱤ ᱱᱟᱯᱟᱭ ᱛᱮ ᱟᱢᱟᱜ ᱰᱮᱵᱷᱞᱚᱯᱤᱝ ᱫᱚᱢ ᱠᱚᱱᱴᱤᱱᱤᱭᱩᱢ ᱫᱚᱦᱚ ᱫᱟᱲᱮᱭᱟᱜᱼᱟ᱾ ᱚᱱᱟ ᱤᱭᱟᱹᱛᱮ ᱠᱟᱛᱷᱟ ᱫᱚ ᱱᱤᱭᱟᱹ ᱜᱮ ᱠᱟᱱᱟ ᱡᱮ ᱵᱟᱹᱲᱤᱡ ᱰᱮᱵᱷᱞᱚᱯᱤᱝ, ᱭᱟᱱᱤ ᱵᱟᱹᱲᱤᱡ ᱠᱟᱹᱢᱤ ᱠᱟᱛᱮ ᱰᱮᱵᱷᱞᱚᱯ ᱫᱚ ᱮᱠᱟᱞ ᱜᱮ ᱵᱟᱝ ᱴᱷᱤᱠᱟ᱾ ᱢᱚᱡᱽ ᱥᱮ ᱱᱤᱭᱟᱹ ᱜᱮ ᱰᱮᱵᱷᱞᱚᱯᱚᱜ ᱛᱟᱵᱚᱱ ᱯᱮ ᱟᱨ ᱞᱟᱦᱟ ᱥᱮᱫ ᱫᱮᱞᱟᱝ ᱡᱚᱛᱚ ᱦᱚᱲ ᱵᱟᱲᱦᱟᱜ ᱛᱟᱵᱚᱱ ᱯᱮ᱾ ᱛᱚ ᱜᱟᱛᱮ ᱠᱚ, ᱛᱮᱦᱮᱧ ᱫᱚ ᱱᱤᱱᱟᱹᱜ ᱜᱤᱧ ᱞᱟᱹᱭᱫᱟ, ᱟᱨᱚ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱡᱚᱦᱟᱨ᱾